ᱦᱚᱸ ᱥᱚᱲᱮ ᱡᱚᱢ ᱢᱮᱥᱟᱜ ᱟᱹᱧ᱾ ᱛᱮᱦᱮᱧ ᱢᱟ ᱟᱞᱮ ᱜᱚᱰ ᱵᱚᱸᱜᱟᱭᱮᱫᱼᱟ ᱞᱮ ᱛᱚ᱾ ᱫᱮᱞᱟ, ᱫᱮᱞᱟ, ᱚᱰᱚᱠ ᱜᱮ ᱵᱟᱯᱮ ᱚᱰᱚᱠᱚᱜ ᱠᱟᱱ ᱫᱚ᱾ ᱞᱚᱜᱚᱱ᱾ ᱢᱟᱨᱟᱝ ᱠᱷᱩᱱᱴᱟᱹᱣ ᱢᱟ ᱦᱚᱞᱟ ᱨᱮ ᱠᱷᱩᱱᱴᱟᱹᱣ ᱠᱟᱜ ᱠᱚᱣᱟ ᱠᱚ ᱛᱚ, ᱛᱮᱦᱮᱧ ᱫᱚ ᱚᱱᱟ ᱠᱷᱟᱹᱛᱤᱨ ᱠᱷᱟᱹᱞᱤ ᱥᱯᱳᱨᱴ ᱜᱮ᱾ ᱤᱧ ᱦᱚᱸ ᱛᱟᱦᱮᱱ ᱥᱯᱳᱨᱴ ᱨᱮ ᱵᱷᱟᱜᱽ ᱦᱟᱛᱟᱣ ᱠᱟᱜ ᱛᱟᱦᱮᱱᱟᱹᱧ, ᱟᱹᱰᱤ ᱜᱟᱱ ᱯᱨᱟᱭᱤᱡᱽ ᱟᱹᱜᱩ ᱠᱟᱜ ᱟᱹᱧ᱾ ᱱᱤᱛᱚᱜ ᱚᱠᱛᱚ ᱱᱚᱜᱼᱚᱭ 1:45 ᱦᱩᱭᱱᱟ ᱟᱨ ᱟᱹᱞᱤᱧ ᱫᱚ ᱱᱚᱛᱮ ᱵᱟᱡᱟᱨ ᱥᱮᱫ ᱦᱮᱡ ᱠᱟᱱᱟᱞᱤᱧ᱾ ᱟᱡ ᱠᱞᱟᱵᱽ ᱪᱟᱞᱟᱣ ᱞᱮᱱᱟᱭ ᱛᱟᱦᱮᱱ ᱮᱱᱟᱝ ᱢᱟ, ᱠᱞᱟᱵᱽ ᱠᱷᱚᱱᱟᱜ ᱦᱮᱡ ᱠᱟᱛᱮ, ᱤᱧ ᱵᱟᱹᱧ ᱩᱢ ᱟᱠᱟᱱ ᱛᱟᱦᱮᱱᱟ, ᱤᱧ ᱩᱢᱩᱜ ᱪᱟᱞᱟᱣᱮᱱᱟᱹᱧ, ᱤᱱᱟᱹᱛᱮ ᱟᱨᱚ ᱥᱟᱯᱲᱟᱣ ᱵᱟᱲᱟᱭᱮᱱᱟᱹᱧ᱾ ᱛᱟᱨᱯᱚᱨᱮ ᱟᱨ ᱟᱞᱮ ᱢᱟ ᱛᱮᱦᱮᱧ ᱠᱷᱚᱱᱟᱜ ᱥᱚᱦᱨᱟᱭᱚᱜ ᱠᱟᱱᱟᱞᱮ, ᱛᱚ ᱚᱱᱟ ᱞᱟᱹᱜᱤᱫ ᱠᱤᱨᱤᱧ ᱠᱤᱯᱨᱤᱧ ᱫᱚ ᱵᱟᱹᱞᱤᱧ ᱦᱮᱡ ᱠᱟᱱᱟ᱾ ᱚᱱᱠᱟᱜᱮ ᱢᱟᱱᱮ ᱫᱚᱠᱟᱱ ᱵᱟᱠᱷᱨᱟ ᱯᱞᱟᱥᱴᱤᱠ ᱠᱚ ᱪᱟᱵᱟ ᱟᱠᱟᱱ ᱛᱟᱭᱟ, ᱚᱱᱟ ᱠᱷᱟᱹᱛᱤᱨ ᱦᱮᱡ ᱠᱟᱱᱟᱞᱤᱧ᱾ ᱟᱨ ᱮᱱᱟᱝ ᱨᱮᱜᱮ ᱦᱮᱡ ᱠᱚᱜᱼᱟ ᱞᱤᱧ ᱦᱩᱱᱟᱹᱝ, ᱮᱱᱟᱝ ᱟᱡ ᱢᱟ ᱵᱟᱝ ᱛᱟᱦᱮᱸ ᱞᱮᱱᱟᱭ ᱛᱚ, ᱚᱱᱟ ᱠᱷᱟᱹᱛᱤᱨ ᱱᱤᱛᱚᱜ ᱜᱮ᱾ ᱚᱸᱰᱮ ᱦᱟᱛᱟᱣ ᱵᱷᱮᱡᱟ ᱠᱟᱹᱫᱤᱧ, ᱟᱡ ᱜᱮ ᱦᱟᱛᱟᱣᱮᱫᱼᱟᱭ, ᱤᱧ ᱫᱚ ᱵᱟᱝ ᱪᱟᱞᱟᱣ ᱞᱮᱱᱟᱹᱧ᱾ ᱯᱞᱟᱥᱴᱤᱠ ᱦᱟᱛᱟᱣ ᱵᱷᱮᱡᱟ ᱠᱟᱹᱫᱤᱧ ᱟᱨ ᱪᱷᱳᱞᱟ᱾ ᱟᱨ ᱞᱚᱜᱚᱱ ᱨᱩᱣᱟᱹᱲ ᱢᱮᱱᱮᱫᱼᱟᱭ ᱱᱟᱦᱟᱜ, ᱢᱮᱱᱮᱫᱼᱟᱭ ᱤᱧ ᱦᱚᱸ ᱥᱚᱲᱮ ᱡᱚᱢ ᱢᱮᱥᱟᱜ ᱟᱹᱧ᱾ ᱛᱮᱦᱮᱧ ᱢᱟ ᱟᱞᱮ ᱜᱚᱰ ᱵᱚᱸᱜᱟᱭᱮᱫᱼᱟ ᱞᱮ ᱛᱚ, ᱜᱟᱯᱟ ᱱᱟᱦᱟᱜ ᱫᱟᱠᱟᱭᱟᱞᱮ, ᱜᱟᱯᱟ ᱥᱟᱹᱨᱫᱤ, ᱢᱟᱱᱮ ᱛᱮᱦᱮᱧ ᱠᱷᱚᱱᱟᱜ ᱮᱦᱚᱵ ᱟᱠᱟᱱᱟᱞᱮ, ᱛᱮᱦᱮᱧ ᱠᱷᱚᱱᱟᱜ ᱥᱚᱦᱨᱟᱭᱚᱜ ᱠᱟᱱᱟᱞᱮ᱾ ᱤᱧᱟᱹᱜ ᱠᱟᱹᱢᱤ ᱫᱚ ᱛᱟᱦᱮᱸ ᱞᱮᱱᱟ ᱴᱮᱞᱟᱨ ᱨᱮ, ᱤᱧ ᱛᱟᱦᱮᱱ ᱵᱞᱟᱣᱩᱡᱽ ᱮᱢ ᱟᱠᱟᱫ ᱛᱟᱦᱮᱱᱟᱹᱧ ᱟᱨ ᱚᱱᱟ ᱢᱟ ᱵᱟᱭ ᱥᱤᱞᱟᱹᱭ ᱦᱩᱭ ᱠᱟᱜᱼᱟ, ᱛᱚ ᱟᱹᱲᱤᱥ ᱜᱮ ᱵᱩᱡᱷᱟᱹᱣ ᱠᱮᱫ᱾ ᱟᱡ ᱰᱮᱴ ᱟᱹᱫᱤᱧ ᱛᱟᱦᱮᱱᱟ 25 ᱛᱟᱹᱨᱤᱠᱷ ᱥᱮ, ᱦᱳᱭ, 25 ᱛᱟᱹᱨᱤᱠᱷ ᱦᱤᱞᱳᱜ ᱤᱫᱤ ᱢᱮᱛᱟ᱾ ᱟᱨ ᱟᱡ ᱫᱚ ᱚᱸᱰᱮ ᱵᱞᱚᱠ ᱱᱮ ᱮᱴᱤᱮᱢ ᱛᱮ ᱢᱟᱱᱮ ᱯᱩᱭᱥᱟᱹ ᱩᱰᱩᱠᱮᱜᱼᱟ ᱱᱟᱦᱟᱜ᱾ ᱟᱨ ᱤᱧ ᱫᱚ ᱦᱟᱯᱮ ᱚᱱᱛᱮ ᱪᱟᱞᱟᱣ ᱞᱮᱱ ᱜᱤᱧ ᱢᱚᱱᱳᱦᱚᱨ ᱫᱚᱠᱟᱱ ᱥᱮᱫ᱾ ᱪᱮᱫ ᱠᱚ ᱧᱮᱞᱮᱜ ᱟᱹᱧ, ᱦᱟᱛᱟᱣ ᱥᱟᱱᱟᱧ ᱠᱷᱟᱡ ᱦᱟᱛᱟᱣᱟᱹᱧ, ᱡᱩᱫᱤ ᱠᱩᱥᱤᱭᱟᱜ ᱠᱷᱟᱱᱤᱧ᱾ ᱛᱚ ᱪᱚᱞᱚ ᱱᱤᱛᱚᱜ ᱚᱸᱰᱮ ᱜᱮ ᱪᱟᱞᱟᱣ ᱞᱮᱱ ᱜᱤᱧ ᱞᱟᱦᱟ᱾ ᱟᱨ ᱤᱧ ᱡᱟᱦᱟᱸ ᱠᱟᱹᱢᱤᱭᱮᱫ ᱞᱤᱧ ᱚᱱᱟ ᱢᱟ ᱵᱟᱭ ᱜᱟᱱ ᱞᱮᱱᱟ, ᱛᱚ ᱟᱹᱲᱤᱥ ᱟᱹᱲᱤᱥ ᱜᱮ ᱵᱩᱡᱷᱟᱹᱣᱮᱫ ᱱᱤᱛᱚᱜ ᱢᱟ᱾ ᱩᱱᱤ ᱢᱮᱛᱟᱫᱮ ᱛᱟᱦᱮᱱᱤᱧ ᱞᱚᱜᱮ ᱫᱷᱟᱨᱟ ᱵᱞᱟᱣᱩᱡᱽ ᱵᱮᱱᱟᱣᱟᱹᱧ ᱢᱮ, ᱛᱚ ᱵᱟᱭ ᱵᱮᱱᱟᱣ ᱫᱤᱧᱟ᱾ ᱟᱨ ᱟᱡᱟᱜ ᱰᱮᱴ ᱟᱡ ᱢᱮᱛᱟᱫᱤᱧᱟ 25 ᱛᱟᱹᱨᱤᱠᱷ ᱛᱮ, ᱟᱨ ᱤᱱᱟᱹ ᱛᱮᱦᱚᱸ ᱵᱟᱝ ᱦᱩᱭ ᱠᱟᱜᱼᱟᱭ᱾ 2 seconds later. ᱱᱤᱛᱚᱜ ᱫᱚ ᱚᱲᱟᱜ ᱛᱮ ᱦᱮᱡ ᱮᱱᱟᱞᱤᱧ ᱛᱟᱵᱚᱱ, ᱟᱨ ᱟᱡ ᱚᱱᱟ ᱯᱩᱭᱥᱟᱹ ᱩᱰᱩᱠ ᱠᱮᱜᱼᱟᱭ, ᱛᱚ ᱚᱱᱟ ᱫᱚ ᱟᱡᱟᱜ ᱮᱠᱟᱣᱩᱱᱴ ᱨᱮ ᱵᱷᱮᱡᱟ ᱞᱮᱫ ᱛᱟᱦᱮᱱᱟᱠᱚ, ᱢᱟᱱᱮ ᱦᱚᱲ, ᱛᱚ ᱩᱱᱠᱩ ᱩᱰᱩᱠᱟᱜ ᱠᱚᱣᱟᱭ ᱟᱨ ᱩᱱᱠᱩ ᱤᱫᱤ ᱦᱚᱴᱚ ᱠᱟᱠᱚ ᱠᱟᱱᱟᱭ᱾ ᱱᱤᱛᱚᱜ ᱫᱚ ᱯᱩᱭᱥᱟᱹ ᱱᱟᱦᱟᱜ ᱮᱢᱟ ᱦᱚᱴᱚ ᱟᱠᱚ ᱠᱟᱱᱟ᱾ ᱟᱨ ᱪᱟᱞᱟᱣ ᱮᱱᱟᱞᱤᱧ ᱟᱨ ᱦᱮᱡ ᱮᱱᱟᱞᱤᱧ ᱥᱚᱸᱜᱮ ᱜᱮ, ᱜᱷᱟᱹᱲᱤᱡ ᱦᱚᱸ ᱵᱟᱝᱟ ᱟᱨ ᱪᱮᱫ ᱦᱚᱸ ᱵᱟᱝᱟ, ᱰᱮᱨᱤ ᱜᱮ᱾ ᱱᱚᱜᱼᱚᱭ ᱱᱚᱣᱟ ᱠᱚᱞᱤᱧ ᱦᱟᱛᱟᱣ ᱟᱹᱜᱩ ᱠᱟᱜ ᱛᱟᱵᱚᱱᱟ᱾ ᱱᱚᱰᱮ ᱯᱞᱟᱥᱴᱤᱠ ᱢᱮᱱᱟᱜᱼᱟ, ᱡᱤᱞ ᱟᱹᱠᱷᱨᱤᱧ ᱵᱟᱠᱷᱨᱟ, ᱪᱟᱵᱟ ᱟᱠᱟᱱ ᱛᱟᱭ ᱛᱟᱦᱮᱱᱟ᱾ ᱱᱤᱝᱠᱟᱹ ᱜᱮ ᱫᱤᱱ ᱫᱤᱱ ᱜᱮ ᱢᱤᱫ ᱫᱷᱟᱣ ᱨᱮᱜᱮ ᱟᱹᱜᱩ ᱠᱟᱜᱼᱟ ᱞᱤᱧ᱾ ᱱᱚᱣᱟ ᱡᱮᱢᱚᱱ ᱯᱟᱸᱪᱴᱤ ᱟᱹᱜᱩ ᱠᱟᱜᱼᱟᱭ ᱛᱚ, ᱚᱱᱠᱟ ᱜᱮ ᱞᱟᱦᱟ ᱛᱮᱦᱚᱸ ᱯᱟᱸᱪᱴᱤ ᱜᱮ ᱟᱹᱜᱩ ᱞᱮᱜᱼᱟ ᱞᱤᱧ, ᱚᱱᱟ ᱦᱚᱸ ᱛᱚ ᱪᱟᱵᱟᱭᱮᱱᱟ᱾ ᱟᱨ ᱱᱚᱣᱟ ᱦᱟᱛᱟᱣ ᱠᱟᱜᱼᱟᱭ ᱪᱷᱳᱞᱟ ᱟᱫᱷᱟ ᱠᱤᱞᱳ᱾ ᱟᱨ ᱤᱧ ᱫᱚ ᱪᱮᱫ ᱦᱚᱸ ᱵᱟᱝ, ᱱᱚᱣᱟ ᱛᱤᱧ ᱠᱨᱤᱢ ᱵᱤᱠᱳ, ᱚᱱᱟ ᱦᱚᱸ 15 ᱴᱟᱠᱟ ᱵᱟᱞᱟ᱾ ᱟᱨ ᱱᱚᱜᱼᱚᱭ ᱵᱚᱰᱤ ᱞᱳᱥᱚᱱ, ᱱᱚᱣᱟ 10 ᱴᱟᱠᱟ᱾ ᱟᱨ ᱟᱞᱛᱩ ᱯᱷᱟᱞᱛᱩ ᱪᱮᱫ ᱦᱚᱸ ᱵᱟᱝ, 1 ᱴᱟᱠᱟ ᱦᱚᱸ ᱵᱮᱥᱤ ᱯᱩᱭᱥᱟᱹ ᱵᱟᱝ ᱠᱷᱚᱨᱪᱟ ᱟᱠᱟᱫᱟᱹᱧ ᱟᱨ ᱠᱷᱚᱨᱪᱟ ᱦᱚᱸ ᱵᱟᱝ ᱠᱷᱚᱨᱪᱟ ᱦᱚᱪᱚᱜᱼᱟᱭ᱾ ᱟᱨ ᱤᱧ ᱪᱮᱫ ᱢᱮᱱᱟᱢ, ᱪᱟᱞᱟᱣ ᱞᱮᱱᱠᱷᱟᱱ ᱡᱚᱢᱟᱜ ᱠᱚ ᱡᱚᱢ ᱥᱟᱱᱟ ᱜᱮᱭᱟ, ᱦᱟᱛᱟᱣ ᱥᱟᱱᱟ ᱜᱮᱭᱟ, ᱛᱚ ᱪᱮᱫ ᱦᱚᱸ ᱵᱟᱭ ᱦᱟᱛᱟᱣ ᱛᱤᱧᱟ᱾ ᱟᱨ ᱤᱧ ᱢᱟᱛᱚ ᱵᱟᱝ ᱞᱟᱹᱭ ᱞᱮᱜᱼᱟᱹᱧ, ᱟᱨ ᱟᱡ ᱛᱮᱢᱟ ᱛᱤᱥ ᱦᱚᱸ ᱵᱟᱝ ᱞᱟᱹᱭ ᱜᱮᱭᱟᱭ᱾ ᱟᱨ ᱱᱤᱛᱚᱜ ᱫᱚ ᱯᱩᱨᱟᱹ ᱟᱹᱭᱩᱵ ᱪᱟᱵᱟᱜ ᱠᱟᱱᱟ, 5ᱴᱟ ᱦᱩᱭᱩᱜ ᱞᱟᱹᱜᱤᱫ, 5ᱴᱟ ᱫᱚ ᱟᱹᱣᱨᱤᱭᱟᱜ ᱜᱮᱭᱟ᱾ ᱟᱨ ᱱᱤᱛᱚᱜ ᱯᱩᱨᱟᱹ ᱪᱟᱞᱟᱜ ᱠᱟᱱᱟ, ᱤᱧ ᱫᱚ ᱥᱟᱯᱲᱟᱣ ᱦᱚᱸ ᱵᱟᱝ, ᱤᱱᱠᱟᱹ ᱛᱮᱜᱮ ᱜᱷᱩᱲᱤ ᱨᱮ ᱯᱷᱳᱱ ᱠᱮᱫᱟ᱾ ᱟᱨ ᱱᱩᱭ ᱫᱚ ᱚᱠᱟ ᱨᱮ ᱪᱟᱞᱟᱜ ᱠᱟᱱᱟ ᱵᱟᱹᱧ ᱵᱟᱲᱟᱭᱟ, ᱢᱟᱱᱮ ᱤᱫᱤ ᱠᱟᱱᱟᱭ ᱛᱚ᱾ ᱟᱨ ᱫᱚᱠᱟᱱᱫᱟᱨ ᱫᱚ ᱩᱱᱤ ᱫᱚ ᱞᱟᱹᱭᱟᱭ, ᱤᱧ ᱫᱚ ᱫᱚᱠᱟᱱ ᱵᱚᱱᱫᱚ ᱠᱟᱛᱮᱧ ᱪᱟᱞᱟᱜᱼᱟ, ᱪᱟᱞᱟᱣ ᱦᱟᱛᱟᱲᱚᱜ ᱢᱮ᱾ ᱟᱨ ᱥᱟᱯᱲᱟᱣ ᱦᱚᱸ ᱵᱟᱝ ᱥᱟᱯᱲᱟᱣ ᱠᱟᱱᱟᱧ, ᱢᱟᱨᱟᱝ ᱟᱭᱳ ᱚᱲᱟᱜ ᱪᱟᱞᱟᱜ ᱠᱟᱹᱱᱟᱹᱧ ᱯᱮᱲᱟ᱾ ᱯᱷᱟᱹᱜᱩᱱ ᱢᱟ ᱟᱹᱜᱩ ᱦᱚᱴᱚ ᱠᱟᱹᱫᱤᱧᱟ ᱟᱨ ᱥᱚᱸᱜᱮ ᱨᱩᱣᱟᱹᱲ ᱮᱱᱟ᱾ ᱛᱚ ᱪᱚᱞᱚ, ᱤᱧ ᱫᱚ ᱱᱤᱛᱚᱜ ᱵᱚᱞᱚ ᱞᱮᱱ ᱜᱤᱧ᱾ ᱪᱮᱫ ᱮᱢ ᱵᱚᱠᱚᱲᱚᱜ ᱠᱟᱱᱟ? ᱟᱸᱡᱚᱢ ᱟᱠᱟᱫ ᱜᱤᱭᱟᱹᱧ᱾ ᱮ, ᱤᱧ ᱫᱚ ᱵᱟᱝ ᱜᱮ᱾ ᱱᱚᱣᱟ ᱥᱟᱹᱲᱤ᱾ ᱟᱨ ᱱᱤᱛᱚᱜ ᱱᱚᱜᱼᱚ ᱱᱚᱝᱠᱟ ᱥᱟᱯᱲᱟᱣᱮᱱᱟᱹᱧ ᱤᱧ ᱫᱚ, ᱟᱨ ᱥᱟᱯᱲᱟᱣᱮᱱᱟ ᱠᱚ ᱫᱤᱫᱤ ᱛᱟᱠᱚ ᱦᱚᱸ, ᱛᱚ ᱩᱱᱠᱩ ᱚᱰᱚᱠ ᱦᱟᱛᱟᱲᱚᱜ ᱠᱟᱱᱟ ᱠᱚ ᱟᱨ ᱵᱟᱹᱜᱤ ᱦᱚᱴᱚᱧ ᱠᱟᱱᱟ ᱠᱚ, ᱛᱚ ᱤᱧ ᱦᱚᱸ ᱱᱤᱛᱚᱜ ᱫᱚ ᱪᱟᱞᱟᱣ ᱞᱮᱱ ᱜᱤᱧ, ᱵᱟᱝᱠᱷᱟᱱ ᱱᱟᱜ ᱵᱟᱹᱜᱤ ᱦᱚᱴᱚᱧᱟ ᱠᱚ, ᱦᱚᱦᱚᱭᱮᱫᱼᱟ ᱠᱚ, ᱮᱱᱟᱝ ᱠᱷᱚᱱᱟᱜ ᱜᱟᱛᱮ ᱠᱚ ᱦᱮᱡ ᱠᱟᱱᱟ ᱠᱚ ᱛᱚ᱾ ᱢᱟᱨᱟᱝ ᱟᱭᱳ ᱦᱚᱸ ᱞᱚᱜᱚᱱᱚᱜ ᱠᱟᱱᱟᱭ᱾ ᱫᱟᱹᱞ ᱪᱚᱸᱫᱟ ᱟᱠᱟᱫᱼᱟᱭ ᱱᱩᱭ ᱫᱚ ᱢᱟᱢᱟ ᱟᱭᱳ᱾ ᱢᱟᱢᱟ ᱟᱭᱳ ᱜᱮ ᱵᱟᱹᱜᱤ ᱦᱚᱴᱚᱣᱟᱭ ᱠᱟᱱᱟᱞᱮ ᱚᱲᱟᱜ ᱦᱚᱨᱚᱜ᱾ ᱢᱟᱨᱟᱝ ᱟᱭᱳ ᱦᱚᱸ ᱥᱟᱯᱲᱟᱣ ᱦᱩᱭ ᱠᱟᱱᱟ᱾ ᱱᱩᱭᱟᱜ ᱥᱟᱯᱲᱟᱣ ᱜᱮ ᱵᱟᱝ ᱦᱩᱭᱩᱜ ᱠᱟᱱ ᱛᱟᱭᱟ᱾ ᱪᱚᱞᱚ, ᱪᱚᱞᱚ, ᱞᱚᱜᱚᱱᱚᱜ ᱢᱮ᱾ ᱟᱨ ᱥᱟᱯᱲᱟᱣ ᱢᱟ ᱯᱩᱨᱟᱹ ᱪᱚᱨᱚᱠ, ᱟᱨ ᱡᱟᱸᱜᱟ ᱫᱚ ᱱᱚᱣᱟ ᱠᱷᱟᱭᱚᱨ ᱪᱚᱯᱚᱞ᱾ ᱮᱱᱟᱝ ᱦᱚᱨᱚᱵᱚᱨᱚ ᱛᱮ ᱱᱚᱣᱟ ᱜᱤᱧ ᱦᱚᱨᱚᱜ ᱟᱹᱜᱩ ᱠᱟᱱᱟ᱾ ᱫᱮᱞᱟ, ᱫᱮᱞᱟ, ᱚᱰᱚᱠ ᱜᱮ ᱵᱟᱯᱮ ᱚᱰᱚᱠᱚᱜ ᱠᱟᱱ ᱫᱚ᱾ ᱪᱚᱞᱚ, ᱤᱧ ᱞᱚᱜᱚᱱ᱾ ᱪᱟᱞᱟᱜ᱾ ᱢᱟᱨᱟᱝ ᱟᱭᱳ ᱫᱚ? ᱪᱚᱞᱚ, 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 ᱞᱚᱜᱚᱱ, ᱧᱤᱫᱟᱹ ᱜᱮ ᱵᱩᱡᱷᱟᱹᱣᱮᱱᱟ᱾ ᱠᱩᱞᱦᱤ ᱠᱚᱫᱚ ᱯᱩᱨᱟᱹ ᱪᱚᱨᱚᱠ ᱜᱮ᱾ ᱟᱞᱮᱭᱟᱜ ᱫᱚ ᱱᱚᱜᱼᱚᱭ ᱟᱨ ᱪᱟᱞᱟᱜ ᱠᱟᱱᱟᱞᱤᱧ ᱟᱹᱞᱤᱧ ᱫᱤ ᱛᱮᱞᱤᱧ ᱜᱮ᱾ ᱢᱟᱲᱟᱝ ᱠᱟᱱᱟ ᱠᱚ ᱵᱤᱴᱤ ᱛᱟᱠᱚ ᱡᱷᱚᱛᱚ, ᱟᱨ ᱢᱟᱨᱟᱝ ᱟᱭᱳ ᱛᱟᱭᱚᱢ ᱟᱠᱟᱱᱟᱭ᱾ ᱟᱹᱞᱤᱧ ᱜᱮᱞᱤᱧ ᱛᱟᱞᱟ ᱨᱮ ᱦᱮᱱᱟᱜ ᱞᱤᱧᱟ, ᱩᱱᱠᱩ ᱠᱚ ᱞᱟᱦᱟ ᱟᱠᱟᱱᱟ, ᱟᱹᱞᱤᱧ ᱦᱮᱱᱟᱜ ᱞᱤᱧᱟ, ᱛᱟᱨᱯᱚᱨᱮ ᱢᱟᱨᱟᱝ ᱟᱭᱳ ᱛᱟᱠᱚ, ᱟᱨ ᱚᱱᱛᱮ ᱨᱮ ᱢᱮᱱᱟᱜ ᱠᱚᱣᱟ, ᱟᱹᱰᱤ ᱥᱟᱸᱜᱮ ᱦᱤᱡᱩᱜ ᱠᱟᱱᱟ ᱠᱚ ᱚᱱᱟ ᱥᱩᱨ ᱥᱩᱯᱩᱨ ᱚᱲᱟᱜ ᱠᱚᱨᱮᱱ᱾ ᱟᱨ ᱠᱷᱩᱱᱴᱟᱹᱣ ᱫᱚ ᱵᱟᱝᱟ, ᱥᱩᱫᱷᱩ ᱥᱯᱳᱨᱴ ᱢᱮᱱᱟᱜᱼᱟ ᱱᱤᱛᱚᱜ᱾ ᱛᱚ ᱪᱮᱫ ᱠᱚ ᱱᱟᱜ ᱦᱩᱭ ᱦᱚᱪᱚᱭᱟ ᱠᱚ, ᱤᱫᱩ ᱪᱟᱞᱟᱣ ᱠᱟᱛᱮ ᱜᱮ ᱴᱷᱤᱠᱟᱹᱜᱼᱟ ᱪᱮᱫ ᱦᱩᱭᱩᱜ ᱠᱟᱱᱟ ᱪᱮ ᱵᱟᱝ ᱜᱮ᱾ ᱠᱷᱩᱱᱴᱟᱹᱣ ᱢᱟ ᱦᱚᱞᱟ ᱨᱮ ᱠᱷᱩᱱᱴᱟᱹᱣ ᱠᱟᱜ ᱠᱚᱣᱟ ᱠᱚ ᱛᱚ, ᱛᱮᱦᱮᱧ ᱫᱚ ᱚᱱᱟ ᱠᱷᱟᱹᱛᱤᱨ ᱠᱷᱟᱹᱞᱤ ᱥᱯᱳᱨᱴ ᱜᱮ᱾ ᱟᱨ ᱥᱯᱳᱨᱴ ᱢᱟ ᱵᱟᱲᱟᱭ ᱜᱮᱭᱟᱵᱚᱱ, ᱠᱷᱟᱹᱞᱤ ᱟᱹᱭᱩᱵ ᱜᱮ ᱦᱩᱭᱩᱜᱼᱟ, ᱥᱤᱧ ᱵᱮᱲᱟ ᱨᱮᱢᱟ ᱪᱮᱫ ᱦᱚᱸ ᱵᱟᱝ ᱜᱮ᱾ ᱛᱤᱱᱟᱹᱜ ᱟᱹᱭᱩᱵᱚᱜᱼᱟ ᱩᱱᱟᱹᱜ ᱜᱮ ᱦᱚᱲ ᱵᱷᱤᱲᱚᱜ ᱟᱠᱚ᱾ ᱟᱨ ᱧᱤᱫᱟᱹ ᱨᱮᱢᱟ ᱵᱷᱟᱹᱜᱤ ᱛᱮᱦᱚᱸ ᱵᱷᱤᱰᱤᱭᱳ ᱵᱮᱱᱟᱣ ᱵᱟᱝ ᱜᱟᱱᱚᱜ ᱜᱮ, ᱛᱚ ᱛᱤᱱᱟᱹᱜ ᱜᱟᱱᱚᱜᱼᱟ ᱤᱱᱟᱹᱜ ᱜᱮ ᱠᱚᱨᱟᱣ ᱫᱟᱲᱮᱭᱟᱜ ᱟᱹᱧ ᱦᱟᱸᱜ᱾ ᱛᱚ ᱪᱚᱞᱚ ᱛᱤᱱᱟᱹᱜ ᱤᱧ ᱧᱮᱞ ᱦᱚᱪᱚ ᱫᱟᱲᱮᱭᱟᱯᱮ ᱠᱟᱱᱟ, ᱟᱨ ᱚᱸᱰᱮ ᱜᱮ ᱴᱷᱤᱠᱟᱹᱜᱼᱟ᱾ ᱟᱨ ᱮᱞᱟᱣᱩᱱᱥ ᱮᱫᱼᱟ ᱠᱚ, ᱟᱸᱡᱚᱢ ᱢᱟ ᱟᱸᱡᱚᱢᱚᱜ ᱠᱟᱱ ᱜᱮᱭᱟ᱾ ᱥᱯᱳᱨᱴ ᱴᱟᱺᱰᱤ ᱢᱟ ᱥᱮᱴᱮᱨ ᱮᱱᱟᱞᱮ ᱟᱨ ᱦᱚᱲ ᱢᱟ ᱵᱟᱠᱚ ᱧᱮᱞᱚᱜ ᱠᱟᱱᱟ᱾ ᱚᱱᱮ ᱜᱮ ᱞᱟᱹᱭᱟᱹᱧ ᱥᱮ, ᱛᱤᱱᱟᱹᱜ ᱧᱤᱫᱟᱹᱜᱼᱟ ᱩᱱᱟᱹᱜ ᱜᱮ ᱦᱚᱲ᱾ ᱟᱨ ᱱᱤᱛᱚᱜ ᱫᱚ ᱱᱚᱜᱼᱚᱭ ᱯᱷᱟᱸᱠᱟ ᱜᱮᱭᱟ ᱜᱚᱴᱟ, ᱛᱤᱱᱟᱹᱜ ᱱᱟᱜ ᱧᱤᱫᱟᱹᱜᱼᱟ ᱩᱱᱟᱹᱜ ᱜᱮᱠᱚ ᱵᱷᱤᱲ ᱦᱚᱨᱟᱜ ᱟᱠᱚ ᱱᱟᱜ᱾ ᱟᱨ ᱱᱤᱛᱚᱜ ᱵᱚᱢ ᱵᱞᱟᱥᱴ ᱪᱟᱞᱟᱜ ᱠᱟᱱᱟ᱾ ᱚᱱᱛᱮ ᱨᱮᱜᱮ ᱛᱟᱦᱮᱱᱟ, ᱠᱚᱢᱤᱴᱤ ᱠᱚᱲᱟ ᱟᱫᱚ ᱯᱷᱳᱱ ᱨᱮ ᱛᱟᱦᱮᱱᱟ᱾ ᱟᱨᱩᱱ, ᱟᱵᱮᱱ ᱟᱨ ᱯᱮ ᱦᱚᱲ ᱦᱚᱦᱚ ᱟᱠᱚ ᱵᱮᱱ ᱠᱚᱢᱤᱴᱤ ᱠᱚᱲᱟ ᱟᱠᱚ ᱯᱷᱳᱱ᱾ ᱧᱮᱞᱟᱵᱚ ᱚᱠᱚᱭ ᱠᱚ ᱱᱚᱣᱟ ᱠᱚ ᱫᱟᱲᱮᱭᱟᱜ ᱠᱟᱱᱟ᱾ ᱪᱮᱫ ᱞᱮᱠᱟ ᱪᱟᱯᱚᱞ ᱠᱚ ᱵᱚᱢ ᱵᱞᱟᱥᱴ ᱨᱮ ᱵᱷᱟᱜᱽ ᱦᱟᱛᱟᱣ ᱥᱟᱱᱟ ᱵᱚᱱᱟ᱾ ᱟᱨ ᱠᱚᱢᱤᱴᱤ ᱠᱚᱲᱟ ᱚᱱᱛᱮ ᱪᱟᱞᱟᱜ ᱚᱱᱛᱮ᱾ ᱵᱚᱞ ᱤᱫᱤ ᱠᱟᱛᱮ ᱪᱟᱞᱟᱜ ᱠᱚᱢᱤᱴᱤ ᱠᱚᱲᱟ᱾ ᱦᱮᱸ, ᱱᱤᱛᱚᱜ ᱫᱚ ᱛᱟᱵᱚ ᱚᱲᱟᱜ ᱛᱮᱞᱮ ᱦᱮᱡ ᱮᱱᱟ᱾ ᱟᱨ ᱥᱚᱠᱛᱚ ᱨᱮᱭᱟᱲ ᱠᱟᱱᱟ, ᱤᱧ ᱫᱚ ᱥᱟᱹᱲᱤ ᱟᱧᱪᱟᱨ ᱥᱮᱫ ᱛᱮ ᱩᱭᱩ ᱠᱟᱹᱱᱟᱹᱧ᱾ ᱟᱨ ᱱᱩᱭ ᱫᱚ ᱦᱮᱡ ᱠᱟᱱᱟᱭ᱾ ᱯᱟᱸᱡᱟ᱾ ᱟᱨ ᱟᱡ ᱫᱚ ᱥᱩᱭᱮᱴᱟᱨ ᱦᱚᱨᱚᱜ ᱠᱟᱱᱟ, ᱤᱧ ᱞᱟᱹᱜᱤᱫ ᱫᱚ ᱵᱟᱭ ᱟᱹᱜᱩ ᱛᱚᱨᱟ ᱞᱮᱫᱼᱟ᱾ ᱱᱤᱛᱚᱜ 9ᱴᱟ ᱦᱩᱭᱩᱜ ᱠᱟᱱᱟ, ᱱᱤᱛᱚᱜ ᱦᱤᱡᱩᱜ ᱠᱟᱱᱟᱞᱮ ᱩᱱᱟᱹᱜ ᱜᱷᱟᱹᱲᱤᱡ ᱠᱟᱛᱮ᱾ ᱟᱨ ᱱᱤᱛᱚᱜ ᱜᱮ ᱥᱯᱳᱨᱴ ᱪᱟᱵᱟᱜ ᱠᱟᱱᱟ ᱛᱚ᱾ ᱟᱨ ᱢᱟᱢᱟ ᱟᱭᱳ ᱱᱤᱛᱚᱜ ᱦᱚᱸ ᱵᱟᱝ ᱡᱟᱹᱯᱤᱫ ᱟᱠᱟᱫ᱾ ᱟᱨ ᱞᱟᱹᱰᱩ ᱠᱚᱢᱟ ᱚᱸᱰᱮ ᱵᱟᱞᱮ ᱧᱟᱢ ᱞᱮᱫᱟ, ᱞᱟᱹᱰᱩ ᱦᱚᱸ ᱵᱟᱞᱮ ᱟᱹᱜᱩ ᱠᱟᱫᱮᱭᱟ᱾ ᱞᱟᱹᱰᱩ ᱟᱹᱜᱩᱭ ᱯᱮ᱾ ᱞᱟᱹᱭᱟ ᱞᱟᱹᱰᱩ ᱵᱟᱯᱮ ᱟᱹᱜᱩ ᱫᱤᱧᱟ, ᱞᱟᱹᱰᱩ ᱜᱮ ᱵᱟᱹᱪᱩᱜ ᱟᱱᱟ ᱚᱸᱰᱮ᱾ ᱟᱨ ᱢᱟᱨᱟᱝ ᱟᱭᱳ ᱢᱟ ᱢᱟᱲᱟᱝ ᱨᱮ ᱦᱮᱡ ᱠᱟᱱᱟ, ᱟᱞᱮ ᱥᱩᱢᱩᱝ ᱦᱮᱡ ᱠᱟᱱᱟᱞᱮ ᱱᱤᱛᱚᱜ᱾ ᱟᱨ ᱱᱤᱛᱚᱜ ᱚᱠᱛᱚ ᱠᱚᱫᱚ ᱟᱹᱰᱤ ᱜᱟᱱ ᱜᱮ ᱦᱩᱭ ᱠᱟᱱᱟ ᱛᱟᱵᱚᱱ, ᱱᱚᱜᱼᱚᱭ 12ᱴᱟ ᱦᱩᱭᱩᱜ ᱞᱟᱹᱜᱤᱫ ᱱᱟ᱾ ᱵᱟᱝ ᱛᱚ? 11ᱴᱟ᱾ 11ᱴᱟ ᱦᱩᱭᱱᱟ ᱥᱮ? ᱟᱨ ᱵᱟᱹᱞᱤᱧ ᱵᱟᱥᱟ ᱞᱮᱱᱟ, ᱱᱩᱭ ᱵᱟᱥᱟᱜ ᱨᱮᱵᱮᱱᱟᱭ ᱛᱚᱵᱮ ᱛᱚ᱾ ᱟᱨ ᱦᱮᱡ ᱮᱱᱟᱞᱤᱧ ᱩᱱᱟᱹᱜ ᱧᱤᱫᱟᱹ ᱠᱟᱛᱮ ᱦᱚᱸ, ᱟᱨ ᱨᱮᱭᱟᱲ ᱠᱟᱱ ᱜᱮᱭᱟ, ᱟᱭᱢᱟ ᱥᱳᱭᱮᱴᱟᱨ ᱠᱟᱱᱟ ᱤᱧ ᱢᱟ ᱤᱱᱠᱟᱹ ᱛᱮᱜᱮ, ᱛᱟᱣ ᱨᱮᱦᱚᱸ ᱦᱮᱡ ᱮᱱ ᱜᱮᱭᱟᱞᱤᱧ᱾ ᱟᱨ ᱤᱧ ᱦᱚᱸ ᱛᱟᱦᱮᱱ ᱥᱯᱳᱨᱴ ᱨᱮ ᱵᱷᱟᱜᱽ ᱦᱟᱛᱟᱣ ᱠᱟᱫ ᱛᱟᱦᱮᱱᱟᱹᱧ, ᱟᱹᱰᱤ ᱜᱟᱱ ᱯᱨᱟᱭᱤᱡᱽ ᱟᱹᱜᱩ ᱠᱟᱜ ᱟᱹᱧ᱾ ᱱᱤᱭᱟᱹ ᱛᱤᱧ, ᱪᱮᱫ ᱨᱮᱱᱟᱜ ᱠᱟᱱᱟ ᱱᱤᱭᱟᱹ? ᱱᱚᱣᱟ ᱵᱚᱢ ᱵᱞᱟᱥᱴ, ᱱᱚᱣᱟ ᱥᱤᱸᱡᱚ ᱫᱤᱯᱤᱞ, ᱟᱨ ᱱᱤᱭᱟᱹ ᱫᱚ ᱴᱩᱠᱩᱡ ᱫᱟᱞ, ᱯᱮᱭᱟ ᱯᱮᱭᱟ᱾ ᱟᱨ ᱱᱩᱭ ᱫᱚ ᱪᱮᱫ ᱦᱚᱸ ᱵᱟᱝ᱾ ᱱᱚᱜᱼᱚᱭ ᱛᱟᱨᱟᱭ᱾ ᱢᱤᱫ ᱯᱮᱨᱮ, ᱟᱨ ᱱᱤᱭᱟᱹ ᱫᱚ ᱟᱡ ᱵᱟᱠᱷᱨᱟ ᱜᱮ ᱦᱩᱭᱩᱜᱼᱟ ᱱᱟᱦᱟᱜ, ᱯᱩᱞᱴᱤ ᱡᱚᱵᱮ ᱠᱚᱜᱼᱟ ᱱᱟᱦᱟᱜ ᱱᱤᱭᱟᱹ ᱨᱮᱫᱚ, ᱚᱱᱠᱟᱱᱟᱜ ᱜᱮ ᱮᱢ ᱠᱟᱣᱫᱤᱧᱟ ᱠᱚ ᱛᱚ᱾ ᱦᱚᱸ, ᱟᱨ ᱱᱤᱭᱟᱹ ᱠᱚᱫᱚ ᱤᱧᱟᱹᱜ ᱦᱚᱸ ᱠᱟᱹᱢᱤ ᱞᱟᱜᱟᱜ ᱜᱮᱭᱟ ᱟᱨ ᱟᱡᱟᱜ ᱦᱚᱸ ᱫᱟᱜ ᱞᱩ᱾ ᱟᱨ ᱱᱤᱛᱚᱜ ᱢᱟ ᱟᱹᱰᱤ ᱜᱮ ᱧᱤᱫᱟᱹᱭᱮᱱᱟ, ᱢᱮᱫ ᱠᱚ ᱦᱮᱸᱰᱮᱨ ᱮᱱᱟ, ᱡᱟᱹᱯᱤᱫ ᱥᱟᱱᱟ ᱠᱟᱱ ᱛᱟᱦᱮᱱᱟ ᱮᱱᱟᱝ, ᱟᱨ ᱱᱤᱛᱚᱜ ᱵᱟᱭ ᱡᱟᱹᱯᱤᱫ ᱥᱟᱱᱟ ᱠᱟᱱᱟ᱾ ᱛᱟᱦᱚᱞᱮ ᱴᱷᱤᱠ ᱜᱮᱭᱟ, ᱱᱮᱰᱮ ᱫᱷᱟᱹᱨᱤᱡ ᱜᱮ ᱛᱮᱦᱮᱧᱟᱜ ᱵᱷᱤᱰᱤᱭᱳ ᱫᱚ᱾ ᱡᱟᱦᱟᱸᱭ ᱠᱚ ᱵᱷᱤᱰᱤᱭᱳ ᱠᱩᱥᱤ ᱠᱟᱜ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱪᱮᱫ ᱞᱮᱠᱟ ᱵᱩᱡᱷᱟᱹᱣ ᱠᱮᱜᱼᱟ ᱯᱮ ᱧᱮᱞ ᱠᱟᱛᱮ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ᱾ ᱟᱨ ᱪᱮᱱᱮᱞ ᱨᱮ ᱡᱟᱦᱟᱸᱭ ᱜᱮ ᱱᱟᱣᱟ ᱜᱮᱭᱟ ᱯᱮ, ᱥᱟᱵᱥᱠᱨᱟᱭᱤᱵ ᱛᱟᱵᱚᱱ ᱯᱮ ᱱᱤᱦᱟᱹᱛᱤ᱾ ᱢᱟ ᱛᱚᱵᱮ ᱠᱷᱟᱱ ᱫᱚ ᱛᱮᱦᱮᱧ ᱫᱚ ᱱᱤᱝᱠᱟᱹ ᱜᱮ, ᱧᱟᱯᱟᱢ ᱟᱵᱚᱱ ᱱᱟᱦᱟᱜ ᱟᱨᱦᱚᱸ ᱫᱚᱥᱟᱨ ᱵᱞᱚᱜ ᱨᱮ᱾